ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱡᱚᱦᱟᱨ᱾ ᱫᱮᱥ ᱵᱤᱫᱮᱥ ᱨᱮᱱ ᱠᱷᱚᱵᱚᱨ ᱠᱚ ᱟᱛᱮ ᱟᱯᱮ ᱥᱟᱢᱟᱝ ᱨᱮᱧ ᱥᱮᱴᱮᱨ ᱮᱱᱟ ᱤᱧ ᱟᱦᱟᱞᱟ᱾ ᱛᱮᱦᱮᱧᱟᱜ ᱦᱮᱰᱞᱟᱭᱤᱱᱥ ᱠᱚᱫᱚ ᱦᱩᱭᱩᱜ ᱠᱟᱱᱟ, ᱠᱳᱵᱷᱤᱰ-19 ᱪᱷᱟᱲᱟᱣ ᱨᱮᱭᱟᱜ ᱠᱷᱚᱵᱚᱨ ᱫᱚᱭ ᱩᱠᱩ ᱫᱚᱦᱚ ᱞᱮᱫᱟ ᱪᱤᱱ, ᱵᱟᱛᱟᱣ ᱠᱮᱫᱟᱭ ᱣᱟᱨᱞᱰ ᱦᱮᱞᱛᱷ ᱚᱨᱜᱟᱱᱟᱭᱡᱮᱥᱚᱱ᱾ ᱫᱷᱟᱹᱨᱛᱤ ᱡᱟᱠᱟᱛ ᱠᱳᱨᱳᱱᱟ ᱟᱡᱟᱨ ᱨᱮ ᱡᱚᱠᱷᱚᱱ 1 ᱠᱟᱨᱳᱲ ᱠᱷᱚᱱᱟᱜ ᱦᱚᱸ ᱰᱷᱮᱨ ᱦᱚᱲ ᱠᱚ ᱯᱟᱲᱟᱣ ᱟᱠᱟᱱᱟ, ᱩᱱ ᱟᱹᱱᱤᱡ ᱫᱤᱥᱟᱹ ᱦᱮᱡ ᱟᱫᱮᱭᱟ ᱡᱮᱜᱮᱛ ᱦᱚᱲᱢᱚ ᱥᱟᱶᱟᱨ ᱥᱚᱝᱥᱛᱷᱟ ᱦᱩ᱾ ᱯᱟᱹᱦᱤᱞᱮ ᱞᱟᱹᱭ ᱞᱮᱫ ᱠᱟᱛᱷᱟ ᱠᱷᱚᱱ ᱨᱩᱣᱟᱹᱲ ᱦᱮᱡ ᱠᱟᱛᱮ ᱢᱩᱪᱟᱹᱫ ᱨᱮ ᱞᱟᱹᱭ ᱦᱩᱭᱮᱱ ᱛᱟᱭᱟ, ᱱᱚᱣᱟ ᱢᱚᱦᱟᱢᱟᱨᱤ ᱟᱡᱟᱨ ᱞᱟᱹᱭᱛᱮ ᱪᱤᱱ ᱫᱚ ᱨᱟᱥᱴᱨᱚ ᱥᱚᱝᱜᱷᱚ ᱚᱠᱛᱮ ᱱᱟᱹᱯᱤᱛ ᱵᱟᱭ ᱵᱟᱲᱟᱭ ᱦᱚᱪᱚ ᱟᱠᱟᱫᱮᱭᱟ᱾ ᱢᱤᱫ ᱢᱟᱨᱠᱤᱱ ᱦᱟᱯᱛᱟᱠᱤᱭᱟᱹ ᱨᱮ ᱩᱪᱷᱟᱹᱱ ᱟᱠᱟᱱ ᱨᱤᱯᱳᱨᱴ ᱨᱮ ᱞᱟᱹᱭ ᱟᱠᱟᱱᱟ, ᱟᱯᱱᱟᱨᱟᱜ ᱣᱮᱵᱥᱟᱭᱤᱴ ᱠᱷᱚᱱᱟᱜ ᱠᱳᱵᱷᱤᱰ-19 ᱵᱟᱠᱷᱨᱟ ᱠᱷᱚᱵᱚᱨ ᱫᱚᱠᱚ ᱯᱟᱞᱴᱟᱣ ᱟᱠᱟᱫᱟ ᱣᱟᱨᱞᱰ ᱦᱮᱞᱛᱷ ᱚᱨᱜᱟᱱᱟᱭᱡᱮᱥᱚᱱ᱾ ᱚᱱᱟ ᱯᱟᱛᱷᱟᱢ ᱫᱚᱭ ᱫᱟᱹᱵᱤ ᱟᱠᱟᱫᱟ, ᱦᱩᱣᱟᱜ ᱣᱮᱵᱥᱟᱭᱤᱴ ᱠᱷᱚᱱᱟᱜ ᱢᱤᱫᱴᱟᱝ ᱠᱷᱚᱵᱚᱨ ᱚᱪᱚᱜ ᱜᱤᱰᱤ ᱟᱠᱟᱱᱟ, ᱡᱟᱦᱟᱸ ᱨᱮ ᱯᱳᱭᱞᱳ ᱛᱮ ᱞᱟᱹᱭ ᱦᱩᱭ ᱞᱮᱱᱟ, ᱩᱦᱟᱱ ᱨᱮ ᱱᱤᱭᱩᱢᱳᱱᱤᱭᱟ ᱪᱷᱟᱲᱟᱣ ᱨᱮᱭᱟᱜ ᱨᱤᱯᱳᱨᱴ ᱮ ᱮᱢ ᱟᱠᱟᱫᱟ ᱪᱤᱱ᱾ ᱚᱱᱟ ᱯᱟᱛᱷᱟᱢ ᱫᱚ ᱱᱚᱣᱟ ᱦᱚᱸᱭ ᱞᱟᱹᱭ ᱟᱠᱟᱫᱟ, ᱯᱟᱨᱚᱢᱮᱱ ᱪᱟᱸᱫᱚ ᱛᱟᱞᱟᱢᱟᱞᱟ ᱥᱮᱫ ᱩᱪᱷᱟᱹᱱ ᱟᱠᱟᱱᱟ ᱢᱟᱨᱠᱤᱱ ᱦᱟᱣᱩᱥ ᱵᱤᱫᱮᱥ ᱵᱤᱥᱚᱭ ᱠᱚᱢᱤᱴᱤ ᱨᱤᱯᱟᱵᱽᱞᱤᱠᱟᱱᱥ ᱟᱜ ᱨᱤᱯᱳᱨᱴ ᱨᱮ ᱞᱟᱹᱭ ᱦᱩᱭ ᱟᱠᱟᱱᱟ, ᱩᱦᱟᱱ ᱨᱮ ᱠᱳᱨᱳᱱᱟ ᱪᱷᱟᱲᱟᱣ ᱨᱮᱭᱟᱜ ᱠᱷᱚᱵᱚᱨ ᱢᱤᱫ ᱫᱷᱟᱣ ᱦᱚᱸ ᱵᱟᱭ ᱞᱟᱹᱭ ᱥᱟᱰᱮ ᱟᱠᱟᱫᱟ᱾ ᱞᱟᱹᱭ ᱛᱚᱨᱟ ᱞᱟᱹᱠᱛᱤ ᱠᱟᱱᱟ, ᱯᱟᱨᱚᱢᱮᱱ 2019 ᱥᱟᱞᱮ ᱨᱮ ᱩᱦᱟᱱ ᱯᱨᱚᱫᱮᱥ ᱨᱮ ᱢᱤᱫ ᱵᱟᱨ ᱱᱤᱭᱩᱢᱳᱱᱤᱭᱟ ᱪᱷᱟᱲᱟᱣ ᱮᱦᱚᱵ ᱟᱠᱟᱱᱟ ᱢᱮᱱᱛᱮ ᱞᱟᱹᱭ ᱥᱚᱫᱚᱨ ᱞᱮᱫᱟᱭ ᱩᱦᱟᱱ ᱨᱮᱱ ᱦᱚᱲᱢᱚ ᱥᱟᱶᱦᱟᱨ ᱠᱚᱢᱤᱥᱚᱱ᱾ ᱟᱯᱱᱟᱨᱟᱜ ᱦᱚᱠ ᱚᱠᱟ ᱞᱮᱠᱟᱛᱮ ᱟᱹᱫᱟᱹᱭ ᱦᱩᱭᱩᱜᱼᱟ, ᱢᱟᱨᱟᱝ ᱢᱚᱱᱛᱨᱤ ᱚᱱᱟ ᱫᱚᱭ ᱵᱩᱡᱷᱟᱹᱣ ᱦᱚᱪᱚ ᱟᱠᱟᱫ ᱠᱚᱣᱟ, ᱞᱟᱹᱭ ᱠᱟᱫᱟᱭ ᱢᱟᱨᱮᱱ ᱥᱮᱱᱟ ᱜᱟᱹᱞᱤᱢ᱾ ᱢᱟᱨᱟᱝ ᱢᱚᱱᱛᱨᱤ ᱵᱟᱲᱟᱭᱟ ᱚᱠᱟ ᱞᱮᱠᱟ ᱵᱷᱟᱵᱽᱛᱮ ᱠᱟᱹᱢᱤ ᱟᱹᱫᱟᱹᱭ ᱦᱩᱭᱩᱜᱼᱟ, ᱞᱟᱹᱭ ᱠᱟᱫᱟᱭ ᱢᱟᱨᱮᱱ ᱥᱮᱱᱟ ᱜᱟᱹᱞᱤᱢ ᱡᱮᱱᱟᱨᱮᱞ ᱥᱚᱝᱠᱚᱨ ᱨᱟᱭ ᱪᱳᱣᱫᱷᱩᱨᱤ᱾ ᱢᱤᱫ ᱵᱮᱥᱚᱨᱠᱟᱨᱤ ᱴᱤᱵᱷᱤ ᱪᱮᱱᱮᱞ ᱥᱟᱶ ᱠᱩᱯᱩᱞᱤ ᱨᱚᱯᱚᱲ ᱚᱠᱛᱮ ᱩᱱᱤ ᱫᱚ ᱱᱚᱣᱟ ᱠᱟᱛᱷᱟᱭ ᱞᱟᱹᱭ ᱟᱠᱟᱫᱟ᱾ ᱢᱟᱨᱟᱝ ᱢᱚᱱᱛᱨᱤᱭᱟᱜ ᱴᱟᱴᱚᱠ ᱪᱤᱱ ᱥᱟᱸᱜᱷᱟᱨ ᱞᱟᱹᱭᱛᱮ ᱪᱤᱱᱟᱜ ᱯᱨᱚᱛᱤᱠᱨᱤᱭᱟ ᱪᱮᱫ, ᱱᱚᱣᱟ ᱠᱩᱠᱞᱤ ᱨᱮᱭᱟᱜ ᱛᱮᱞᱟ ᱨᱮ ᱩᱱᱤ ᱫᱚᱭ ᱞᱟᱹᱭ ᱟᱠᱟᱫᱟ, ᱵᱮᱡᱤᱝ ᱫᱚ ᱥᱟᱢᱟᱝ ᱵᱟᱝ ᱨᱮᱦᱚᱸ ᱯᱟᱪᱷᱮᱛᱮ ᱵᱷᱟᱨᱚᱛ ᱮ ᱥᱟᱵᱫᱷᱟᱱ ᱫᱟᱲᱮᱭᱟᱭᱟ᱾ ᱜᱟᱞᱢᱟᱨᱟᱣ ᱛᱟᱞᱟᱛᱮ ᱵᱟᱱᱟᱨ ᱯᱟᱦᱴᱟ ᱨᱮᱭᱟᱜ ᱟᱱᱟᱴ ᱥᱚᱞᱦᱮ ᱞᱟᱹᱜᱤᱫ ᱮ ᱫᱩᱫᱮᱞᱟ ᱫᱟᱲᱮᱭᱟᱭᱟ᱾ ᱢᱟᱱᱚᱛᱟᱱ ᱨᱟᱭ ᱪᱳᱣᱫᱷᱩᱨᱤ ᱫᱚ ᱱᱚᱣᱟ ᱦᱚᱸᱭ ᱞᱟᱹᱭ ᱟᱠᱟᱫᱟ, ᱪᱤᱱ ᱟᱨ ᱵᱷᱟᱨᱚᱛ ᱢᱩᱫᱽᱨᱮ ᱡᱟᱦᱟᱸ ᱟᱱᱟᱴ ᱮᱴᱠᱮᱴᱚᱬᱮ ᱢᱮᱱᱟᱜᱼᱟ, ᱚᱱᱟ ᱫᱚ ᱜᱟᱯᱟᱞᱢᱟᱨᱟᱣ ᱛᱟᱞᱟᱛᱮ ᱢᱤᱴᱢᱟᱴ ᱞᱟᱹᱜᱤᱫᱚᱜ ᱠᱟᱱᱟ ᱢᱟᱨᱟᱝ ᱢᱚᱱᱛᱨᱤ᱾ ᱩᱱᱤ ᱫᱚ ᱫᱚᱦᱲᱟ ᱱᱟᱜᱟᱢ ᱛᱮᱭᱟᱨ ᱫᱚ ᱵᱟᱭ ᱠᱷᱚᱡᱚᱜ ᱠᱟᱱᱟ᱾ ᱥᱩᱞᱩᱠ ᱟᱨ ᱥᱚᱢᱡᱷᱚᱛᱟ ᱥᱟᱸᱫᱮᱥ ᱵᱷᱮᱡᱟᱭ ᱛᱩᱞᱩᱡ ᱢᱟᱨᱟᱝ ᱢᱚᱱᱛᱨᱤ ᱫᱚᱭ ᱥᱚᱫᱚᱨ ᱠᱮᱫᱟ ᱡᱮ ᱵᱷᱟᱨᱚᱛ ᱫᱚ ᱟᱭᱟᱜ ᱦᱚᱠ ᱟᱹᱭᱫᱟᱹᱨ ᱟᱹᱫᱟᱹᱭᱮ ᱵᱟᱲᱟᱭᱟ, ᱢᱚᱛᱮ ᱥᱚᱫᱚᱨ ᱠᱮᱫᱟ ᱢᱟᱨᱮ ᱥᱮᱱᱟ ᱜᱟᱹᱞᱤᱢ᱾ ᱫᱮᱥ ᱫᱤᱥᱚᱢ ᱨᱮᱭᱟᱜ ᱠᱳᱨᱳᱱᱟ ᱟᱯᱰᱮᱴ᱾ ᱫᱷᱟᱹᱨᱛᱤ ᱡᱟᱠᱟᱛ ᱥᱟᱶ ᱥᱟᱶᱛᱮ ᱫᱤᱥᱚᱢ ᱨᱮᱦᱚᱸ ᱠᱳᱨᱳᱱᱟ ᱟᱡᱟᱨ ᱪᱷᱟᱲᱟᱣ ᱵᱟᱹᱲᱛᱤ ᱪᱟᱞᱟᱜ ᱠᱟᱱᱟ᱾ ᱫᱷᱟᱹᱨᱛᱤ ᱡᱟᱠᱟᱛ ᱨᱮ ᱮᱠᱴᱤᱵᱷ ᱠᱳᱨᱳᱱᱟ ᱨᱩᱜᱤ 60,60,500 ᱠᱷᱚᱱᱟᱜ ᱦᱚᱸ ᱰᱷᱮᱨ᱾ ᱜᱚᱡ ᱟᱠᱟᱱᱟ ᱠᱚ 5,30,750 ᱡᱚᱱᱟ᱾ ᱵᱷᱟᱨᱚᱛ ᱫᱤᱥᱚᱢ ᱨᱮ ᱠᱳᱨᱳᱱᱟ ᱮᱠᱴᱤᱵᱷ ᱨᱳᱜᱤ 2.5 ᱞᱟᱠᱷ ᱠᱷᱚᱱᱟᱜ ᱦᱚᱸ ᱰᱷᱮᱨ, ᱜᱚᱡ ᱟᱠᱟᱱᱟ ᱠᱚ 20,000 ᱠᱷᱚᱱᱟᱜ ᱦᱚᱸ ᱰᱷᱮᱨ᱾ ᱱᱚᱛᱮ ᱦᱚᱲ ᱦᱚᱯᱚᱱ ᱜᱤᱨᱟᱹᱵᱟᱥᱮᱫ ᱯᱚᱱᱚᱛ ᱠᱚ ᱢᱩᱫᱽᱨᱮ ᱯᱚᱪᱷᱤᱢ ᱵᱟᱝᱞᱟ ᱨᱮ ᱮᱠᱴᱤᱵᱷ ᱠᱳᱨᱳᱱᱟ ᱨᱳᱜᱤ 6,500 ᱞᱮᱠᱟ, ᱜᱚᱡ ᱟᱠᱟᱱᱟ ᱠᱚ 740 ᱡᱚᱱᱟ᱾ ᱵᱤᱦᱟᱨ ᱯᱚᱱᱚᱛ ᱨᱮ ᱮᱠᱴᱤᱵᱷ ᱠᱳᱨᱳᱱᱟ ᱨᱳᱜᱤ 2,950 ᱞᱮᱠᱟ, ᱜᱚᱡ ᱟᱠᱟᱱᱟ ᱠᱚ 85 ᱡᱚᱱᱟ᱾ ᱳᱰᱤᱥᱟ ᱨᱮ ᱮᱠᱴᱤᱵᱷ ᱠᱳᱨᱳᱱᱟ ᱨᱳᱜᱤ 2,633 ᱡᱚᱱᱟ, ᱜᱚᱡ ᱟᱠᱟᱱᱟ ᱠᱚ 34 ᱡᱚᱱᱟ᱾ ᱡᱷᱟᱲᱠᱷᱚᱸᱰ ᱨᱮ ᱮᱠᱴᱤᱵᱷ ᱠᱳᱨᱳᱱᱟ ᱨᱳᱜᱤ 690 ᱞᱮᱠᱟ, ᱜᱚᱡ ᱟᱠᱟᱱᱟ ᱠᱚ 17 ᱡᱚᱱᱟ᱾ ᱥᱤᱫᱷᱩ ᱠᱟᱹᱱᱦᱩ ᱢᱩᱴᱷᱟᱹᱱ ᱨᱟᱹᱯᱩᱫ ᱨᱮᱱ ᱫᱳᱥᱤ ᱠᱚ ᱞᱚᱜᱚᱱ ᱯᱟᱸᱡᱟ ᱚᱰᱚᱠ ᱠᱟᱛᱮ ᱥᱟᱥᱮᱛ ᱮᱢᱟ ᱠᱚ ᱦᱩᱭᱩᱜ ᱢᱟ, ᱫᱟᱹᱵᱤ ᱠᱮᱫᱟ ᱠᱚ ᱯᱟᱨᱜᱟᱱᱟ ᱢᱚᱦᱚᱞ᱾ ᱦᱩᱞ ᱢᱟᱦᱟ ᱢᱟᱱᱟᱣ ᱨᱮᱭᱟᱜ ᱥᱮᱸᱫᱽᱨᱟ ᱴᱟᱢᱟᱠ ᱥᱟᱰᱮ ᱟᱹᱣᱨᱤ ᱱᱤᱥᱩᱱᱚᱜᱼᱟ᱾ ᱨᱮᱜᱽᱲᱟ ᱡᱷᱟᱭ ᱠᱚᱨᱛᱟᱞ ᱥᱟᱰᱮ ᱱᱤᱛ ᱦᱚᱸ ᱞᱩᱛᱩᱨ ᱨᱮ ᱛᱟᱨᱠᱚᱜ ᱠᱟᱱ ᱜᱮᱭᱟ᱾ ᱴᱷᱤᱠ ᱚᱱᱠᱟᱱ ᱚᱠᱛᱚ ᱨᱮᱜᱮ ᱫᱩᱠ ᱢᱩᱦᱤᱢ ᱟᱱᱟᱴ ᱨᱮᱭᱟᱜ ᱠᱷᱚᱵᱚᱨ ᱵᱟᱡᱟᱣ ᱮᱱᱟ ᱫᱤᱥᱚᱢ ᱦᱚᱲᱟᱜ ᱞᱩᱛᱩᱨ ᱨᱮ᱾ ᱯᱩᱨᱩᱞᱤᱭᱟ ᱡᱮᱞᱟ ᱢᱟᱱᱵᱟᱡᱟᱨ ᱛᱷᱟᱱᱟ ᱠᱟᱫᱞᱟᱜᱚᱲᱟ ᱟᱛᱳ ᱨᱮ ᱦᱤᱥᱟᱹᱞᱤᱭᱟᱹ ᱠᱚ ᱦᱚᱛᱮᱛᱮ ᱥᱤᱫᱷᱩ ᱠᱟᱹᱱᱦᱩᱣᱟᱜ ᱢᱩᱴᱷᱟᱹᱱ ᱠᱚ ᱨᱟᱹᱯᱩᱫ᱾ ᱚᱠᱚᱭ ᱠᱟᱱᱟᱭ? ᱚᱠᱚᱭ ᱦᱤᱥᱟᱹᱞᱤᱭᱟᱹ ᱱᱚᱝᱠᱟᱭ ᱠᱟᱹᱢᱤ ᱠᱮᱫᱟ? ᱚᱠᱚᱭᱟᱜ ᱥᱤᱭᱟᱹ ᱡᱟᱹᱲᱤ ᱛᱮ ᱱᱚᱝᱠᱟ ᱦᱩᱭᱮᱱᱟ? ᱛᱟᱦᱚᱞᱮ ᱥᱟᱱᱛᱟᱲ ᱦᱚᱯᱚᱱᱟᱜ ᱡᱩᱢᱤᱫ ᱠᱷᱟᱢ ᱠᱷᱩᱱᱴᱤ ᱨᱮ ᱧᱤᱫᱤᱨ ᱠᱚ ᱵᱟᱥᱟᱭᱮᱱᱟ? ᱵᱟᱝ, ᱫᱩᱥᱤ ᱫᱚ ᱯᱟᱸᱡᱟ ᱚᱰᱚᱠ ᱠᱚ ᱦᱩᱭᱩᱜᱼᱟ᱾ ᱞᱟᱦᱟ ᱟᱠᱟᱱᱟᱭ ᱯᱟᱨᱜᱟᱱᱟ ᱢᱚᱦᱚᱞ᱾ ᱩᱱᱠᱩ ᱜᱮ ᱥᱟᱥᱚᱱ ᱛᱟᱹᱨᱤ ᱨᱮᱱ ᱦᱚᱲ ᱴᱷᱮᱱ ᱯᱩᱨᱠᱤᱛ ᱫᱳᱥᱤ ᱯᱟᱸᱡᱟ ᱚᱰᱚᱠ ᱠᱟᱛᱮ ᱥᱟᱥᱮᱛ ᱨᱮᱭᱟᱜ ᱫᱟᱹᱵᱤ ᱟᱠᱟᱫᱟ᱾ এবং এই ঘটনাটাকে যথেষ্ট গুরুত্ব সহকারে তদন্ত করা হবে। আমরা এই চিঠিটা এর সঙ্গে আমাদের মেমো পেলে, অফিসের মেমো পেলে আমরা যথাযথ স্থানে এটা পাঠাবো, যাতে করে এটা যথাযথ তদন্ত হয় এবং দোষী উপযুক্ত শাস্তি পায় অতি দ্রুত। স্যার, একটা টাইম একটু মেনটেন করে বললেন, এক ডেট। সময়সীমা যদি না আমাদের সময় চাই, যদি না এটা আমি বলতে পারবো না। এটা যথেষ্ট গুরুত্ব সহকারেই দেখা হবে এবং তদন্ত করা হবে। তো এখন আমরা যেখানে ছিল সেখানে আমরা না, আমরা সেখানে। 5 দিনের মধ্যে, এটা তো মেনে নিতে হবে স্যার। তো 5 দিনের মধ্যে যদি আপনি যেটা বললেন, আপনার কমিটমেন্ট যদি আপনি না রাখতে পারেন, আমরা কিন্তু নিজেদের মতন করে আলাদা ব্যবস্থা করে নেব। ঠিক আছে, এটা আমি ঊর্ধ্বতন কর্তৃপক্ষকে জানাবো। আচ্ছা, আপনি তো একটু কমিটমেন্ট ᱥᱟᱶᱛᱟ ᱥᱩᱥᱟᱹᱨ ᱠᱟᱹᱢᱤ ᱨᱮ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ᱾ ᱯᱚᱪᱷᱤᱢ ᱵᱟᱝᱞᱟ ᱯᱚᱱᱚᱛ ᱨᱮᱭᱟᱜ ᱯᱩᱨᱩᱵ ᱵᱚᱨᱫᱷᱚᱢᱟᱱ ᱡᱮᱞᱟ ᱟᱨ ᱚᱱᱟ ᱡᱮᱞᱟ ᱨᱮᱜᱮ ᱵᱮᱨᱮᱫ ᱟᱠᱟᱱᱟ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ᱾ ᱱᱮ ᱦᱟᱞᱮ ᱜᱮ ᱥᱩᱥᱟᱹᱨ ᱜᱟᱶᱛᱟᱣᱟᱜ ᱠᱩᱨᱩᱢᱩᱴᱩ ᱛᱮ ᱡᱷᱟᱱᱚ ᱯᱷᱩᱞᱳ ᱛᱤᱨᱞᱟᱹ ᱠᱩᱢᱩᱴ ᱢᱮᱱᱛᱮ ᱢᱤᱫ ᱜᱟᱶᱛᱟ ᱦᱚᱸ ᱵᱮᱨᱮᱫ ᱟᱠᱟᱱᱟ᱾ ᱜᱟᱶᱛᱟ ᱮᱦᱚᱵ ᱛᱚᱨᱟ ᱠᱷᱚᱱ ᱜᱮ ᱡᱩᱫᱟᱹ ᱡᱩᱫᱟᱹ ᱞᱮᱠᱟᱱ ᱥᱟᱶᱛᱟ ᱥᱩᱥᱟᱹᱨ ᱠᱟᱹᱢᱤ ᱠᱟᱹᱢᱤ ᱤᱫᱤᱭᱮᱫᱟ᱾ ᱪᱟᱞᱟᱣᱮᱱ 20ᱥᱮ ᱡᱩᱱ ᱠᱟᱞᱱᱟ ᱛᱷᱟᱱᱟ ᱠᱟᱠᱩᱲᱤᱭᱟᱹ ᱚᱧᱪᱚᱞ 13ᱴᱤ ᱟᱛᱳ ᱨᱮᱱ ᱢᱟᱹᱡᱷᱤ ᱵᱟᱵᱟ ᱟᱨ ᱢᱟᱹᱡᱷᱤ ᱦᱚᱯᱚᱱ ᱠᱚ ᱟᱛᱮᱫ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱫᱚ ᱢᱟᱨᱜᱷᱟᱴᱤᱭ ᱫᱚᱠᱷᱚᱞ ᱠᱮᱫᱟ᱾ ᱟᱵᱚ ᱥᱟᱱᱛᱟᱲᱟᱜ ᱢᱟᱨᱜᱷᱟᱴᱤ ᱠᱟᱱ ᱨᱮᱦᱚᱸ ᱡᱟᱹᱭ ᱡᱩᱜᱽ ᱫᱤᱠᱩ ᱜᱮᱠᱚ ᱵᱷᱳᱜᱽ ᱫᱚᱠᱷᱚᱞ ᱟᱹᱜᱩᱭᱮᱫ ᱛᱟᱦᱮᱸᱫ᱾ ᱢᱟᱨᱜᱷᱟᱴᱤ ᱨᱮᱱᱟᱜ ᱫᱟᱨᱮ, ᱡᱚ, ᱯᱩᱠᱷᱨᱤ ᱨᱮᱱ ᱦᱟᱹᱠᱩ ᱥᱟᱱᱟᱢᱟᱜ ᱨᱮᱜᱮ ᱥᱟᱱᱛᱟᱲ ᱫᱚ ᱯᱩᱪᱩᱡ ᱨᱮᱜᱮ ᱠᱚ ᱛᱟᱦᱮᱸ ᱠᱟᱱᱟ᱾ 13ᱴᱤ ᱟᱛᱳ ᱨᱮᱱ ᱢᱟᱹᱡᱷᱤ ᱵᱟᱵᱟ ᱟᱨ ᱢᱟᱹᱡᱷᱤ ᱦᱚᱯᱚᱱ ᱠᱚ ᱴᱷᱮᱱ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱨᱮᱱ ᱥᱚᱢᱯᱟᱫᱚᱠ ᱫᱚᱭ ᱞᱟᱹᱭ ᱯᱟᱥᱱᱟᱣ ᱠᱮᱫᱟ, ᱟᱫᱚ ᱫᱤᱠᱩ ᱫᱚ ᱵᱟᱵᱚᱱ ᱡᱚᱢ ᱦᱚᱪᱚ ᱟᱠᱚᱣᱟ᱾ ᱟᱨ ᱜᱟᱛᱮ ᱜᱟᱶᱛᱟ ᱠᱚ ᱡᱩᱜᱩᱫ ᱠᱟᱛᱮ ᱥᱩᱞᱩᱠ ᱛᱮ ᱠᱟᱹᱢᱤ ᱨᱮᱱᱟᱜ ᱠᱟᱛᱷᱟ ᱦᱚᱸᱭ ᱞᱟᱹᱭ ᱛᱚᱨᱟ ᱠᱮᱫᱟ᱾ 41 ᱡᱚᱱ ᱟᱛᱮ ᱢᱤᱫᱴᱟᱝ ᱢᱟᱨᱜᱷᱟᱴᱤ ᱠᱩᱢᱩᱴ ᱵᱮᱨᱮᱫ ᱨᱟᱠᱟᱵ ᱮᱱᱟ᱾ ᱨᱮᱱᱟᱜ ᱠᱟᱛᱷᱟ ᱜᱟᱞᱢᱟᱨᱟᱣ ᱨᱚᱯᱚᱲ ᱦᱩᱭᱩᱜ ᱠᱟᱱᱟ᱾ ᱚᱱᱠᱟᱜᱮ ᱟᱵᱚᱣᱟᱜ ᱡᱩᱢᱤᱫ ᱫᱟᱲᱮ ᱡᱩᱫᱤ ᱛᱟᱦᱮᱸ ᱞᱮᱱᱠᱷᱟᱱ, ᱛᱟᱦᱚᱞᱮ ᱱᱚᱣᱟ ᱮᱞᱟᱠᱟ ᱨᱮᱱ ᱡᱟᱦᱟᱸᱭ ᱠᱚ ᱥᱟᱥᱚᱠ ᱯᱟᱨᱴᱤ ᱦᱮᱱᱟᱜ ᱠᱚᱣᱟ ᱥᱮ ᱯᱩᱞᱤᱥ ᱯᱨᱚᱥᱟᱥᱚᱱ ᱦᱮᱱᱟᱜ ᱠᱚᱣᱟ ᱥᱮ ᱦᱩᱭᱩᱜ ᱠᱟᱱᱟ ᱯᱨᱚᱫᱷᱟᱱ, ᱮᱢᱮᱞᱮ ᱦᱮᱱᱟᱜ ᱠᱚᱣᱟ, ᱩᱱᱠᱩ ᱦᱚᱸ ᱠᱮᱸᱪᱳ ᱨᱮᱵᱚᱱ ᱛᱤᱸᱜᱩ ᱫᱟᱲᱮᱭᱟᱠᱚᱣᱟ᱾ ᱠᱮᱸᱪᱳ ᱞᱮᱠᱟ, ᱢᱟᱱᱮ, ᱟᱠᱚᱣᱟᱜ ᱫᱟᱲᱮ ᱨᱮᱵᱚᱱ ᱯᱚᱨᱤᱱᱚᱛᱚ ᱫᱟᱲᱮᱭᱟᱜᱼᱟ, ᱟᱵᱚᱣᱟᱜ ᱡᱩᱢᱤᱫ ᱫᱟᱲᱮ ᱡᱩᱫᱤ ᱛᱟᱦᱮᱱᱟ᱾ ᱤᱧ ᱱᱚᱰᱮ ᱦᱩᱭᱩᱜ ᱠᱟᱱᱟᱧ ᱟᱥᱚᱜ ᱠᱟᱱᱟ ᱡᱮ ᱟᱵᱚ ᱛᱟᱞᱟᱨᱮ ᱟᱞᱚᱯᱮ ᱮᱯᱮᱨ ᱦᱮᱸᱰᱮᱡᱚᱜ ᱛᱟᱵᱚᱱᱟ᱾ ᱱᱩᱭ ᱥᱟᱞᱟᱜ ᱦᱟᱹᱱᱤ ᱦᱤᱝᱥᱟᱹ ᱛᱟᱞᱟᱛᱮ ᱟᱞᱚᱯᱮ ᱜᱟᱞᱢᱟᱨᱟᱣ ᱛᱟᱵᱚᱱᱟ᱾ ᱡᱷᱚᱛᱚ ᱜᱮ ᱦᱩᱭᱩᱜ ᱠᱟᱱᱟ ᱟᱵᱚ ᱫᱚ ᱥᱟᱱᱛᱟᱲ ᱠᱟᱱᱟ ᱵᱚ, ᱡᱷᱚᱛᱚ ᱜᱮ ᱦᱩᱭᱩᱜ ᱠᱟᱱᱟ ᱱᱤᱡᱮᱨ ᱦᱚᱲ ᱠᱟᱱᱟ ᱵᱚ, ᱡᱷᱚᱛᱚ ᱜᱮ ᱢᱤᱫ ᱵᱚᱝᱥᱚ ᱨᱮᱱ ᱦᱚᱲ ᱠᱟᱱᱟ ᱵᱚ, ᱡᱷᱚᱛᱚ ᱜᱮ ᱢᱤᱫ ᱢᱟᱭᱟᱝ ᱨᱮᱱ ᱦᱚᱲ ᱠᱟᱱᱟ ᱵᱚ᱾ ᱟᱵᱚ ᱛᱟᱞᱟᱨᱮ ᱮᱯᱮᱨ ᱦᱮᱸᱰᱮᱡ, ᱟᱵᱚ ᱛᱟᱞᱟᱨᱮ ᱫᱚᱞᱟᱫᱚᱞᱤ, ᱟᱵᱚ ᱛᱟᱞᱟᱨᱮ ᱦᱩᱭᱩᱜ ᱠᱟᱱᱟ ᱞᱚᱥᱚᱫ ᱪᱟᱯᱟᱫ, ᱱᱚᱣᱟ ᱫᱚ ᱪᱮᱫ ᱞᱮᱠᱟᱱ ᱠᱟᱛᱷᱟ? ᱟᱞᱮ ᱫᱚᱞᱮ ᱞᱟᱹᱭᱫᱟ, ᱡᱟᱦᱟᱸᱭ ᱥᱩᱥᱟᱹᱨᱤᱭᱟᱹ ᱜᱮ ᱠᱟᱹᱢᱤᱭᱟᱭ, ᱩᱱᱤ ᱫᱚ ᱯᱟᱨᱜᱟᱱᱟ ᱢᱚᱦᱚᱞ ᱨᱮ ᱛᱟᱦᱮᱸ ᱦᱚᱪᱚᱱᱮ᱾ ᱥᱩᱥᱟᱹᱨᱤᱭᱟᱹ ᱡᱩᱫᱤ ᱠᱟᱹᱢᱤ ᱠᱷᱟᱱᱮ, ᱵᱷᱟᱹᱜᱤ ᱡᱩᱫᱤ ᱠᱟᱹᱢᱤ ᱠᱷᱟᱱᱮ, ᱛᱟᱦᱚᱞᱮ ᱪᱮᱫᱟᱜ ᱵᱟᱢ ᱥᱟᱨᱦᱟᱣᱮᱭᱟ? ᱟᱥᱮᱠᱟ ᱡᱩᱫᱤ ᱦᱩᱭᱩᱜᱼᱟᱭ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨᱦᱚᱸ ᱱᱚᱝᱠᱟ ᱜᱮ ᱫᱮᱥ ᱵᱤᱫᱮᱥ ᱨᱮᱱᱟᱜ ᱡᱩᱫᱟᱹ ᱡᱩᱫᱟᱹ ᱠᱷᱚᱵᱚᱨ ᱠᱚ ᱟᱛᱮ ᱥᱟᱱᱛᱟᱞᱤ ᱱᱤᱭᱩᱡᱽ ᱪᱮᱱᱮᱞ ᱟᱯᱮ ᱠᱚ ᱥᱟᱢᱟᱝ ᱨᱮ ᱥᱚᱫᱚᱨᱚᱜᱼᱟᱭ᱾ ᱟᱨ ᱠᱷᱚᱵᱚᱨ ᱨᱮᱭᱟᱜ ᱯᱩᱭᱞᱩ ᱟᱯᱰᱮᱴ ᱧᱟᱢ ᱞᱟᱹᱜᱤᱫ ᱥᱟᱵᱥᱠᱨᱟᱭᱤᱵ ᱥᱟᱶᱛᱮ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱥᱟᱸᱜᱮ ᱵᱚᱱ ᱛᱟᱦᱮᱱ ᱢᱟ, ᱡᱩᱢᱤᱫ ᱵᱚᱱ ᱛᱟᱦᱮᱱ ᱢᱟ᱾ ᱡᱚᱦᱟᱨ᱾